ᱡᱚᱦᱟᱨ ᱜᱮ ᱜᱟᱛᱮ ᱠᱚ ᱡᱚᱛᱚ ᱤᱧ ᱛᱚᱨᱚᱯ ᱠᱷᱚᱡ᱾ ᱛᱮᱦᱮᱧ ᱦᱚᱸ ᱟᱹᱰᱤ ᱱᱟᱯᱟᱭ ᱠᱟᱛᱷᱟᱧ ᱟᱹᱜᱩ ᱟᱠᱟᱫ ᱛᱟᱵᱚᱱᱟ, ᱥᱮ ᱟᱵᱚᱣᱟᱜ ᱥᱟᱢᱟᱡᱤᱠ ᱯᱨᱚᱵᱞᱮᱢ ᱟᱯᱮ ᱠᱚ ᱥᱟᱢᱟᱝ ᱨᱤᱧ ᱫᱚᱦᱚᱭ ᱞᱟᱹᱜᱤᱫ᱾ ᱡᱚ ᱟᱛᱳ ᱨᱮᱱᱟᱜ ᱯᱨᱚᱵᱞᱮᱢ ᱥᱮ ᱡᱟᱦᱟᱱᱟᱜ ᱵᱟᱹᱲᱤᱡ ᱟᱠᱟᱱ ᱵᱚᱱ, ᱚᱱᱟ ᱯᱨᱚᱵᱞᱮᱢ ᱤᱧ ᱫᱚᱦᱚᱭᱮᱫᱟ᱾ ᱟᱵᱚ ᱵᱚᱱ ᱧᱮᱞᱮᱫ ᱠᱟᱱ ᱜᱮᱭᱟ, ᱥᱮ ᱟᱯᱮ ᱯᱮ ᱧᱮᱞᱮᱫ ᱠᱟᱱ ᱜᱮᱭᱟ, ᱞᱮᱠᱤᱱ ᱵᱟᱵᱚᱱ ᱧᱮᱞ ᱴᱷᱤᱠ ᱫᱟᱲᱮᱭᱟᱜ ᱠᱟᱱᱟ ᱪᱮᱫ ᱯᱨᱚᱵᱞᱮᱢ ᱠᱟᱱᱟ, ᱪᱮᱫ ᱜᱟᱹᱞᱛᱤ ᱠᱟᱱᱟ᱾ ᱱᱤᱭᱟᱹ ᱛᱟᱭᱱᱚᱢ ᱨᱮ ᱥᱠᱨᱤᱱ ᱯᱮ ᱧᱮᱞ ᱯᱮ, ᱱᱤᱭᱟᱹ ᱵᱮᱠᱜᱨᱟᱣᱩᱱᱰ ᱨᱮ ᱧᱮᱞ ᱯᱮ, ᱪᱮᱫ ᱠᱟᱱᱟ ᱧᱮᱞ ᱴᱷᱤᱠᱮᱫ ᱠᱟᱱ ᱜᱮᱭᱟ ᱯᱮ᱾ ᱟᱵᱚ ᱟᱛᱳ ᱠᱚᱣᱟᱜ ᱨᱮᱱᱟᱜ ᱢᱟᱹᱡᱷᱤ ᱛᱷᱟᱱ ᱛᱤᱱᱟᱹᱜ ᱢᱚᱡᱽ ᱵᱟᱹᱲᱤᱡ ᱟᱠᱟᱱ ᱛᱟᱵᱚᱱᱟ, ᱢᱚᱡᱽ ᱢᱚᱡᱽ ᱵᱟᱹᱲᱤᱡ ᱪᱟᱵᱟᱣ ᱠᱟᱱᱟ, ᱵᱚᱞᱮ ᱵᱟᱵᱚᱱ ᱧᱮᱞ ᱡᱚᱛᱚᱱ ᱫᱟ᱾ ᱱᱤᱭᱟᱹ ᱠᱚᱢ ᱥᱮ ᱠᱚᱢ 8-10ᱴᱤ ᱟᱛᱳ ᱨᱤᱧ ᱫᱟᱬᱟ ᱠᱮᱫᱟ, 8-10ᱴᱤ ᱟᱛᱳ ᱨᱮ ᱱᱤᱝᱠᱟ ᱮᱱᱠᱟᱱ ᱜᱮ ᱢᱟᱹᱡᱷᱤ ᱛᱷᱟᱱ ᱢᱮᱱᱟᱜᱼᱟ᱾ ᱚᱱᱟ ᱡᱟᱹᱱᱤᱡ ᱱᱤᱭᱟᱹ ᱵᱤᱦᱟᱨ ᱨᱮᱜᱮ, ᱟᱨ ᱠᱚ ᱨᱟᱡᱽ ᱨᱮ ᱡᱟᱹᱱᱤᱡ ᱵᱟᱹᱧ ᱵᱟᱲᱟᱭᱟ, ᱵᱟᱹᱧ ᱪᱟᱞᱟᱣ ᱠᱟᱱᱟ, ᱞᱮᱠᱤᱱ ᱵᱤᱦᱟᱨ ᱨᱮᱱᱟᱜ ᱥᱚᱢᱚᱥᱭᱟ ᱱᱤᱭᱟᱹ ᱠᱟᱱᱟ, ᱵᱚᱞᱮ ᱦᱟᱨᱮᱠ ᱟᱛᱳ ᱨᱮ ᱞᱮᱠᱟ ᱵᱚᱞᱮ ᱱᱤᱝᱠᱟᱢ ᱧᱟᱢ ᱜᱮᱭᱟ᱾ ᱦᱮᱸ, ᱟᱹᱰᱤ ᱠᱚᱢ ᱟᱛᱳ ᱨᱮ ᱵᱚᱞᱮ ᱱᱟᱥᱮ ᱥᱤᱠᱥᱤᱛ ᱢᱮᱱᱟᱜ ᱠᱚᱣᱟ ᱢᱤᱫ ᱵᱟᱨ ᱟᱛᱳ ᱨᱮ, ᱡᱚ ᱟᱠᱚᱣᱟᱜ ᱢᱟᱹᱡᱷᱤ ᱛᱷᱟᱱ ᱠᱚ ᱡᱚᱜᱟᱣ ᱡᱚᱛᱚᱱ ᱠᱟᱫᱟ᱾ ᱢᱤᱫᱴᱮᱱ ᱢᱟᱹᱡᱷᱤ ᱛᱷᱟᱱ ᱟᱹᱰᱤ ᱵᱟᱹᱲᱤᱡ ᱨᱟᱹᱥᱠᱟᱹᱣᱟᱜ ᱠᱚᱣᱟ, ᱢᱤᱫᱴᱮᱱ ᱡᱷᱟᱹᱣᱟᱹ ᱨᱮ ᱟᱹᱰᱤ ᱢᱚᱡᱽ ᱠᱚ ᱵᱮᱱᱟᱣ ᱠᱟᱫᱟ ᱢᱟᱹᱡᱷᱤ ᱛᱷᱟᱱ᱾ ᱯᱷᱳᱴᱳ ᱨᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱠᱚ ᱦᱚᱲ ᱪᱮᱠᱟ ᱵᱚᱱ ᱜᱩᱱᱟᱹᱱ ᱫᱟᱲᱮᱭᱟᱜ ᱠᱟᱱᱟ, ᱵᱚᱞᱮ ᱱᱤᱝᱠᱟᱱ ᱢᱟᱹᱡᱷᱤ ᱛᱷᱟᱱ ᱛᱟᱦᱮᱱ ᱠᱷᱟᱱ ᱟᱵᱚᱣᱟᱜ ᱯᱟᱦᱪᱟᱱ ᱫᱚ ᱪᱮᱠᱟᱛᱮ ᱵᱟᱲᱦᱟᱜ ᱛᱟᱵᱚᱱᱟ ᱟᱵᱚᱣᱟᱜ? ᱥᱮ ᱦᱚᱲ ᱫᱤᱠᱩ ᱯᱩᱪᱷᱤ ᱪᱮᱫ ᱪᱮᱠᱟ ᱠᱚ ᱢᱮᱱᱟ, ᱵᱚᱞᱮ ᱟᱵᱚ ᱫᱚ ᱱᱩᱠᱩᱣᱟᱜ ᱯᱟᱦᱪᱟᱱ ᱪᱮᱫ ᱠᱟᱱᱟ? ᱢᱟᱱᱮ ᱫᱷᱚᱨᱚᱢ ᱱᱟ ᱠᱟᱨᱚᱢ ᱥᱮ ᱪᱮᱫ ᱦᱚᱸ ᱵᱟᱹᱱᱩᱜ ᱛᱟᱵᱚᱱᱟ᱾ ᱠᱷᱟᱹᱞᱤ ᱟᱵᱚ ᱵᱚᱱ ᱢᱮᱱᱟ ᱢᱟᱹᱡᱷᱤ ᱛᱷᱟᱱ ᱠᱟᱱ ᱛᱟᱵᱚᱱᱟ, ᱢᱟᱹᱡᱷᱤ ᱛᱷᱟᱱ ᱠᱟᱱ ᱛᱟᱵᱚᱱᱟ᱾ ᱟᱨᱮ ᱵᱷᱟᱭ, ᱢᱟᱹᱡᱷᱤ ᱛᱷᱟᱱᱮᱢ ᱡᱚᱛᱚᱱᱟ ᱛᱚᱵᱮ ᱱᱤ᱾ ᱢᱟᱹᱡᱷᱤ ᱛᱷᱟᱱ ᱢᱟ ᱟᱢ ᱢᱟ ᱪᱮᱫ ᱵᱟᱝ ᱨᱚᱲ ᱞᱮᱠᱷᱟᱱ ᱢᱟ ᱟᱹᱰᱤ ᱠᱟᱛᱮ ᱨᱚᱲ ᱤᱫᱤᱭᱮᱫ ᱠᱟᱱ, ᱮᱜᱮᱨ ᱜᱮ ᱢᱚᱱᱮ ᱠᱟᱱ, ᱞᱮᱠᱤᱱ ᱟᱵᱚ ᱦᱚᱲ ᱵᱩᱡᱷᱟᱹᱣ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱤᱧ ᱮᱜᱮᱨ ᱠᱟᱛᱮ ᱦᱚᱸ ᱪᱮᱫ ᱯᱷᱟᱭᱫᱟ? ᱥᱮ ᱤᱧ ᱟᱯᱮ ᱥᱟᱢᱡᱷᱟᱣ ᱠᱟᱛᱮ ᱪᱮᱫ ᱯᱷᱟᱭᱫᱟ? ᱤᱧ ᱜᱮ ᱩᱯᱚᱨ ᱠᱚᱯᱮ ᱞᱮᱞᱦᱟ ᱯᱮ ᱢᱤᱛᱟᱹᱧᱟ᱾ ᱞᱮᱠᱤᱱ ᱵᱚᱭᱦᱟ, ᱱᱤᱭᱟᱹ ᱵᱩᱡᱷᱟᱹᱣ ᱠᱟᱱᱟ ᱵᱚᱞᱮ ᱟᱵᱚᱣᱟᱜ ᱯᱮᱦᱪᱟᱱ ᱠᱟᱱ ᱛᱟᱵᱚᱱᱟ᱾ ᱪᱮᱫ ᱞᱮᱠᱟ ᱯᱮᱦᱪᱟᱱ ᱫᱚ ᱢᱤᱫᱴᱮᱱ ᱫᱷᱚᱨᱚᱢ ᱛᱮᱦᱚᱸ ᱦᱩᱭᱩᱜ ᱠᱟᱱ ᱛᱟᱵᱚᱱᱟ᱾ ᱟᱹᱫᱤᱵᱟᱹᱥᱤᱭᱟᱜ ᱫᱷᱚᱨᱚᱢ ᱪᱮᱫ ᱠᱟᱱᱟ? ᱫᱷᱚᱨᱚᱢ ᱢᱟ ᱥᱟᱨᱱᱟ ᱠᱟᱱ ᱛᱟᱵᱚᱱ, ᱟᱨ ᱞᱮᱠᱤᱱ ᱩᱱᱠᱩᱣᱟᱜ ᱯᱩᱡᱟᱹ ᱥᱛᱷᱚᱞ ᱪᱮᱫ ᱠᱟᱱ ᱛᱟᱠᱚᱣᱟ? ᱢᱟᱹᱡᱷᱤ ᱛᱷᱟᱱ, ᱢᱟᱹᱡᱷᱤ ᱛᱷᱟᱱ ᱢᱟ ᱚᱱᱮ ᱚᱱᱠᱟ ᱨᱚᱠ ᱨᱚᱠᱚ, ᱥᱮᱛᱟᱭ ᱫᱮᱡᱚᱜ ᱠᱟᱱ, ᱯᱩᱥᱤᱭ ᱫᱮᱡᱚᱜ ᱠᱟᱱ, ᱢᱮᱨᱚᱢᱮ ᱫᱮᱡᱚᱜ ᱠᱟᱱ, ᱥᱮᱛᱟᱭ ᱟᱰᱚᱣᱟᱜ ᱠᱟᱱ, ᱵᱟᱥ ᱤᱱᱠᱟ ᱜᱮ᱾ ᱥᱩᱨᱩ ᱠᱷᱚᱱ ᱡᱚᱵ ᱠᱷᱚᱱ ᱦᱟᱨᱟᱣ ᱠᱟᱱᱟ, ᱤᱱᱠᱟ ᱜᱮ ᱧᱮᱞ ᱟᱹᱜᱩᱭᱮᱫᱟ᱾ ᱞᱮᱠᱤᱱ ᱱᱟᱥᱮ ᱟᱵᱚᱣᱟᱜ ᱫᱤᱢᱟᱜᱽ ᱵᱟᱝ ᱵᱚᱫᱚᱞᱚᱜ ᱠᱟᱱ ᱛᱟᱵᱚᱱᱟ᱾ ᱡᱚᱵ ᱞᱟᱦᱟᱛᱮ ᱟᱵᱚᱨᱮᱱ ᱦᱟᱯᱲᱟᱢ ᱡᱚ ᱞᱟᱦᱟᱛᱮ ᱵᱷᱟᱜᱽᱣᱟᱜ ᱠᱟᱱ ᱛᱟᱦᱮᱸ ᱟᱠᱚ, ᱰᱮᱸᱜᱟᱜ ᱠᱟᱱ ᱛᱟᱦᱮᱸ ᱟᱠᱚ, ᱟᱨ ᱱᱤᱛᱚᱜ ᱢᱟ ᱟᱵᱚ ᱦᱚᱸᱜᱼᱚᱭ ᱯᱷᱩᱞ ᱯᱮᱱᱴ ᱟᱝᱨᱚᱵ ᱵᱚᱱ ᱦᱚᱨᱚᱜ ᱮᱫ ᱠᱟᱱ, ᱯᱟᱹᱧᱪᱤ ᱵᱚᱱ ᱰᱮᱸᱜᱟᱭᱮᱫᱟ, ᱞᱮᱠᱤᱱ ᱟᱨ ᱚᱱᱟ ᱢᱟᱹᱡᱷᱤ ᱛᱷᱟᱱ ᱫᱚ ᱚᱱᱠᱟ ᱜᱮ ᱦᱮᱱᱟᱜᱼᱟ, ᱵᱟᱵᱚᱱ ᱥᱟᱡᱟᱣ ᱮᱫᱟ᱾ ᱟᱫᱚ ᱚᱠᱚᱭᱟᱜ ᱜᱟᱹᱞᱛᱤ ᱦᱮᱱᱟᱜᱼᱟ? ᱟᱵᱚᱣᱟᱜ ᱜᱮ ᱛᱚ᱾ ᱟᱨ ᱡᱚᱛᱚ ᱠᱷᱚᱡ ᱞᱟᱹᱴᱩ ᱟᱨ ᱢᱤᱫᱴᱮᱱ ᱠᱟᱛᱷᱟ, ᱡᱚ ᱥᱟᱹᱠᱨᱤ ᱨᱮ ᱧᱮᱞ ᱯᱮ, ᱛᱟᱭᱱᱚᱢ ᱨᱮ ᱢᱤᱫ ᱟᱲᱮ ᱢᱮᱱᱟᱜᱼᱟ, ᱡᱚ ᱱᱩᱠᱩ ᱥᱮᱫᱟᱭ ᱠᱚ ᱟᱵᱚ ᱩᱯᱚᱨ ᱠᱚ ᱨᱟᱡᱽ ᱮᱫ ᱛᱟᱦᱮᱸᱫ ᱤᱝᱨᱮᱡᱽ, ᱱᱤᱛ ᱦᱚᱸ ᱢᱮᱱᱟᱜ ᱠᱚᱜᱮᱭᱟ᱾ ᱢᱤᱫ ᱟᱲᱮ ᱱᱚᱜᱼᱚᱭ ᱩᱱᱠᱩᱣᱟᱜ ᱤᱝᱨᱮᱡᱟᱜ ᱢᱚᱱᱫᱤᱨ ᱛᱟᱠᱚ, ᱟᱨ ᱢᱤᱫ ᱟᱵᱚᱣᱟᱜ ᱦᱚᱲᱟᱜ ᱡᱚ ᱢᱟᱹᱡᱷᱤ ᱛᱷᱟᱱ ᱵᱟᱠᱚ ᱢᱮᱫ ᱞᱩᱛᱩᱨᱟᱜ ᱠᱟᱱ᱾ ᱤᱝᱨᱮᱡᱟᱜ ᱢᱟ ᱢᱚᱡᱽ ᱜᱮᱢ ᱥᱟᱡᱟᱣ ᱠᱮᱫ ᱢᱚᱱᱫᱤᱨ ᱢᱟ ᱩᱱᱠᱩᱣᱟᱜ ᱢᱟ, ᱥᱮ ᱚᱱᱟ ᱤᱭᱟᱹ ᱢᱟ, ᱠᱤ ᱚᱱᱟ ᱜᱤᱨᱡᱟᱹ ᱚᱲᱟᱜ ᱢᱟ, ᱟᱨ ᱟᱢᱟᱜ ᱢᱟᱹᱡᱷᱤ ᱛᱷᱟᱱ ᱢᱟ ᱚᱱᱮ ᱠᱳᱭ ᱥᱮᱛᱟ ᱦᱚᱸ ᱵᱟᱭ ᱯᱩᱪᱷᱟᱹᱣᱮᱫ ᱠᱟᱱ᱾ ᱦᱚᱲ ᱫᱚ ᱚᱠᱟ ᱠᱷᱚᱡ ᱯᱩᱪᱷᱟᱹᱣᱟ? ᱠᱷᱟᱹᱞᱤ ᱥᱟᱞ ᱨᱮ ᱵᱟᱨ ᱫᱷᱚᱢ ᱭᱟ ᱢᱤᱫ ᱫᱷᱚᱢ ᱵᱚᱱ ᱡᱚᱜ ᱡᱟᱦᱮᱨ ᱫᱟ ᱟᱨ ᱵᱚᱱ ᱪᱤᱠᱟᱹᱲ ᱫᱟ᱾ ᱵᱟᱹᱠᱤ ᱵᱟᱫ ᱫᱚ ᱡᱟᱦᱟᱸᱭ ᱫᱮᱡᱚᱜ ᱥᱮ ᱪᱤᱞᱤ ᱟᱰᱚᱣᱟ ᱵᱟᱝ, ᱚᱱᱟ ᱫᱚ ᱪᱟᱞᱟᱜ ᱠᱟᱱ ᱜᱮᱭᱟ᱾ ᱟᱢᱮᱱ ᱵᱟᱫ ᱫᱚ ᱱᱚᱜᱼᱚᱭ ᱧᱮᱞ ᱢᱮ, ᱢᱤᱫ ᱟᱲᱮ ᱱᱩᱠᱩ ᱤᱝᱨᱮᱡᱽ ᱠᱚ ᱨᱟᱡᱽ ᱟᱠᱟᱫ, ᱮᱱᱦᱚᱸ ᱱᱤᱛᱚᱜ ᱟᱵᱚ ᱟᱛᱳ ᱴᱚᱞᱟ ᱠᱚᱨᱮ ᱠᱚ ᱨᱟᱡᱽ ᱫᱟ᱾ ᱦᱟᱨᱮᱠ ᱟᱛᱳ ᱨᱮ ᱦᱚᱲ ᱦᱮᱱᱟᱜ ᱠᱚᱣᱟ ᱟᱨ ᱤᱝᱨᱮᱡᱽ ᱢᱮᱱᱟᱜ ᱠᱚᱣᱟ, ᱟᱨ ᱟᱵᱚᱣᱟᱜ ᱢᱟᱹᱡᱷᱤ ᱛᱷᱟᱱ ᱫᱚ ᱚᱱᱠᱟ ᱜᱮ ᱢᱮᱱᱟᱜᱼᱟ, ᱵᱟᱵᱚᱱ ᱫᱷᱮᱭᱟᱱᱟᱜ ᱠᱟᱱᱟ᱾ ᱞᱟᱦᱟᱛᱮ ᱟᱵᱚᱨᱮᱱ ᱦᱟᱯᱲᱟᱢ ᱤᱝᱨᱮᱡᱽ ᱠᱚ ᱞᱟᱜᱟ ᱞᱮᱫ ᱠᱚᱣᱟ, ᱱᱤᱛ ᱦᱚᱸ ᱢᱮᱱᱟᱜ ᱠᱚᱜᱮᱭᱟ᱾ ᱟᱨ ᱤᱝᱨᱮᱡᱽ ᱠᱚ ᱫᱟᱹᱲ ᱠᱮᱫᱟ ᱡᱚᱛᱚ, ᱞᱮᱠᱤᱱ ᱪᱮᱠᱟ ᱞᱮᱠᱟᱛᱮ ᱮᱱᱦᱚᱸ ᱤᱝᱨᱮᱡᱟᱜ ᱡᱚ ᱩᱱᱠᱩᱣᱟᱜ ᱱᱤᱭᱚᱢ ᱛᱟᱦᱮᱸ ᱠᱟᱱᱟ, ᱮᱱᱦᱚᱸ ᱚᱸᱰᱮ ᱠᱚ ᱫᱚᱦᱚ ᱦᱚᱴᱚ ᱠᱟᱫᱟ ᱟᱵᱚᱣᱟᱜ ᱟᱹᱫᱤᱵᱟᱹᱥᱤ ᱥᱚᱢᱟᱡᱽ ᱨᱮᱜᱮ᱾ ᱩᱱᱠᱩ ᱟᱵᱚᱨᱮᱱ ᱦᱟᱯᱲᱟᱢ ᱠᱚ ᱞᱟᱜᱟ ᱠᱮᱫ ᱠᱚᱣᱟ ᱟᱨ ᱩᱱᱠᱩᱣᱟᱜ ᱫᱷᱚᱨᱚᱢ ᱟᱵᱚ ᱵᱚᱱ ᱥᱟᱵ ᱫᱚᱦᱚ ᱠᱟᱫᱟ᱾ ᱛᱤᱱᱟᱹᱜ ᱵᱟᱹᱲᱦᱤᱭᱟᱹ ᱱᱟᱯᱟᱭ ᱠᱤᱥᱟᱹ ᱠᱟᱱ ᱛᱟᱵᱚᱱᱟ, ᱠᱟᱹᱦᱱᱤ ᱠᱟᱱᱟ᱾ ᱞᱮᱠᱤᱱ ᱟᱵᱚ ᱱᱤᱭᱟᱹ ᱠᱚ ᱠᱟᱛᱷᱟ ᱵᱟᱵᱚᱱ ᱵᱩᱡᱷᱟᱹᱣᱟ᱾ ᱟᱜᱟᱨ ᱱᱤᱭᱟᱹ ᱠᱟᱛᱷᱟ ᱡᱟᱦᱟᱸᱭ ᱚᱱᱠᱟᱱᱟᱜ ᱟᱸᱡᱚᱢ ᱠᱷᱟᱡ ᱨᱟᱸᱜᱟᱣ ᱤᱧᱟᱹ ᱯᱮ, ᱪᱤᱠᱟᱹᱧᱟᱹ, ᱟᱹᱰᱤ ᱢᱟᱦᱟᱱ ᱤᱭᱟᱹ ᱠᱟᱛᱷᱟ ᱠᱟᱱᱟ, ᱟᱹᱰᱤ ᱟᱢ ᱵᱟᱰᱟᱭᱟ᱾ ᱞᱮᱠᱤᱱ ᱱᱤᱭᱟᱹ ᱵᱟᱰᱟᱭ ᱢᱚᱛᱞᱚᱵ ᱫᱚ ᱵᱟᱝ ᱠᱟᱱᱟ ᱵᱚᱭᱦᱟ, ᱱᱤᱭᱟᱹ ᱫᱚ ᱵᱩᱡᱷᱟᱹᱣ ᱢᱚᱛᱞᱚᱵ ᱠᱟᱱᱟ᱾ ᱟᱢ ᱚᱠᱚᱭ ᱠᱟᱱᱟ ᱟᱨ ᱵᱟᱝ ᱠᱟᱱᱟᱢ, ᱥᱮ ᱟᱢᱟᱜ ᱫᱷᱚᱨᱚᱢ ᱪᱮᱫ ᱠᱟᱱᱟ, ᱟᱢᱟᱜ ᱤᱛᱤᱦᱟᱥ ᱪᱮᱫ ᱠᱟᱱ ᱛᱟᱢᱟ, ᱟᱢ ᱨᱮᱱ ᱦᱟᱯᱲᱟᱢ ᱚᱠᱚᱭ ᱠᱟᱱᱟ ᱠᱚ, ᱟᱢ ᱚᱠᱟ ᱠᱷᱚᱱ ᱦᱮᱡ ᱞᱮᱱᱟ, ᱟᱢ ᱨᱮᱱ ᱦᱟᱯᱲᱟᱢ ᱪᱮᱫ ᱠᱚ ᱪᱤᱠᱟᱹ ᱞᱮᱫᱟ ᱟᱢᱟᱜ ᱛᱟᱭᱱᱚᱢ ᱨᱮ, ᱚᱱᱟ ᱫᱚ ᱜᱩᱱᱟᱹᱱ ᱫᱚ ᱵᱟᱹᱱᱩᱜᱼᱟ᱾ ᱪᱮᱫ ᱞᱮᱠᱟ ᱵᱚᱱ ᱟᱜᱮ ᱵᱚᱱ ᱵᱟᱲᱦᱟᱜᱼᱟ, ᱚᱱᱟ ᱨᱮᱱᱟᱜ ᱥᱳᱪ ᱵᱤᱪᱟᱹᱨ ᱫᱚ ᱵᱟᱹᱱᱩᱜ ᱛᱟᱵᱚᱱᱟ᱾ ᱵᱟᱥ ᱦᱟᱺᱰᱤ ᱯᱟᱹᱣᱨᱟᱹ ᱨᱮᱵᱚᱱ ᱥᱚᱜᱮ ᱠᱚᱜᱼᱟ, ᱵᱚᱞᱚ ᱠᱚᱜᱼᱟ ᱵᱚᱱ, ᱟᱨ ᱠᱩᱲᱤ ᱠᱚᱲᱟ ᱫᱩᱞᱟᱹᱲ ᱡᱷᱟᱹᱞᱤ ᱠᱚ ᱡᱷᱟᱹᱞᱤ ᱠᱚᱜᱼᱟ᱾ ᱵᱟᱥ ᱱᱤᱭᱟᱹ ᱨᱮᱜᱮ ᱟᱵᱚᱣᱟᱜ ᱥᱚᱢᱟᱡᱽ ᱫᱚ ᱪᱟᱞᱟᱜ ᱨᱮᱜᱮ ᱛᱟᱦᱮᱱᱟ᱾ ᱞᱮᱠᱤᱱ ᱟᱵᱚ ᱱᱟᱥᱮᱭᱟᱜ ᱵᱩᱡᱷᱟᱹᱣ ᱥᱩᱡᱷᱟᱹᱣ ᱫᱚ ᱵᱟᱹᱱᱩᱜ ᱛᱟᱵᱚᱱᱟ᱾ ᱧᱮᱞᱮᱫ ᱠᱟᱱ ᱜᱮᱭᱟ ᱯᱮ, ᱢᱤᱫᱴᱮᱱ ᱢᱮᱯ ᱨᱮ ᱡᱚ ᱦᱟᱨᱮᱠ ᱦᱤᱱᱫᱩ, ᱢᱩᱥᱞᱤᱢ, ᱥᱤᱠᱷ, ᱤᱥᱟᱭ ᱨᱮᱱᱟᱜ ᱪᱤᱱ ᱢᱮᱱᱟᱜ ᱛᱟᱠᱚᱣᱟ ᱢᱮᱯ ᱨᱮ, ᱞᱮᱠᱤᱱ ᱟᱵᱚᱣᱟᱜ ᱫᱚ ᱵᱟᱹᱱᱩᱜᱼᱟ᱾ ᱧᱮᱞ ᱯᱮ ᱯᱷᱳᱴᱳ ᱨᱮ, ᱧᱮᱞ ᱯᱮ, ᱟᱨ ᱯᱮ ᱧᱮᱞᱮᱫ ᱠᱟᱱ ᱜᱮᱭᱟ, ᱢᱮᱱᱟᱜᱼᱟ ᱛᱚ ᱦᱤᱱᱫᱩ, ᱢᱩᱥᱞᱤᱢ, ᱥᱤᱠᱷ, ᱤᱥᱟᱭᱟᱜ᱾ ᱟᱨ ᱟᱵᱚᱣᱟᱜ ᱧᱮᱞ ᱢᱮ, ᱟᱵᱚᱣᱟᱜ ᱟᱛᱳ ᱠᱚᱨᱮᱱᱟᱜ ᱧᱮᱞ ᱢᱮ ᱢᱮᱯ ᱨᱮ, ᱤᱱᱠᱟ ᱜᱮ ᱥᱟᱯᱷᱟ, ᱠᱳᱭ ᱪᱤᱱ ᱵᱟᱹᱱᱩᱜᱼᱟ, ᱠᱳᱭ ᱚᱞ ᱵᱟᱹᱱᱩᱜᱼᱟ, ᱵᱟᱝ ᱪᱮᱫ ᱦᱚᱸ ᱢᱮᱱᱟᱜᱼᱟ, ᱪᱮᱫ ᱜᱮ ᱵᱟᱹᱱᱩᱜᱼᱟ᱾ ᱪᱮᱫ ᱵᱚᱱ ᱪᱮᱠᱟᱭᱟ? ᱱᱟᱥᱮᱭᱟᱜ ᱦᱩᱫᱤᱥᱚᱜ ᱛᱟᱵᱚᱱ ᱯᱮ, ᱱᱟᱥᱮᱭᱟᱜ ᱜᱩᱱᱟᱹᱱᱚᱜ ᱛᱟᱵᱚᱱ ᱯᱮ, ᱛᱚᱵᱮ ᱟᱹᱱᱤᱡ ᱜᱮ ᱟᱵᱚᱣᱟᱜ ᱥᱟᱱᱛᱟᱲ ᱥᱚᱢᱟᱡᱽ ᱵᱟᱧᱪᱟᱜ ᱛᱟᱵᱚᱱᱟ ᱥᱮ ᱟᱜᱮ ᱵᱟᱲᱦᱟᱣ ᱫᱟᱲᱮᱭᱟᱜᱼᱟ ᱵᱚ, ᱟᱨ ᱡᱟᱦᱟᱱᱟᱜ ᱥᱤᱠᱥᱤᱛ ᱞᱮᱠᱟᱱ ᱦᱚᱲ ᱵᱚᱱ ᱵᱮᱱᱟᱜᱼᱟ᱾ ᱱᱤᱛᱚᱜ ᱯᱟᱲᱦᱟᱣ ᱞᱤᱠᱷᱟᱹ ᱦᱚᱲ ᱠᱟᱱᱟ ᱵᱚᱱ, ᱵᱩᱡᱷᱟᱹᱣᱟ ᱦᱚᱲ ᱠᱟᱱᱟ ᱵᱚᱱ᱾ ᱱᱤᱛᱚᱜ ᱞᱟᱦᱟᱛᱮ ᱞᱮᱠᱟ ᱫᱚ ᱞᱮᱞᱦᱟ ᱫᱚ ᱵᱟᱝ ᱠᱟᱱᱟ ᱵᱚᱱ᱾ ᱱᱟᱥᱮ ᱟᱨ ᱠᱚ ᱛᱟᱹᱨᱤᱠᱟ ᱛᱮ ᱜᱩᱱᱟᱹᱱᱚᱜ ᱯᱮ᱾ ᱛᱟᱹᱨᱤᱠᱟ ᱪᱮᱫ ᱞᱮᱠᱟ ᱛᱟᱹᱨᱤᱠᱟ ᱜᱩᱱᱟᱹᱱᱚᱜᱼᱟ, ᱪᱮᱫ ᱞᱮᱠᱟ ᱟᱵᱚᱣᱟᱜ ᱥᱚᱢᱟᱡᱽ ᱵᱚᱫᱚᱞᱚᱜᱼᱟ, ᱟᱵᱚᱣᱟᱜ ᱜᱷᱟᱨᱚᱸᱡᱽ ᱵᱚᱫᱚᱞᱚᱜᱼᱟ, ᱟᱵᱚᱣᱟᱜ ᱯᱚᱨᱤᱵᱟᱨ ᱵᱚᱫᱚᱞᱚᱜ, ᱥᱮ ᱟᱵᱚᱣᱟᱜ ᱥᱚᱢᱟᱡᱽ, ᱱᱤᱭᱟᱹ ᱥᱟᱱᱛᱟᱲ ᱥᱚᱢᱟᱡᱽ ᱵᱚᱫᱚᱞ ᱩᱛᱟᱹᱨᱚᱜ᱾ ᱞᱮᱠᱤᱱ ᱟᱵᱚ ᱠᱚ ᱚᱱᱟ ᱠᱚ ᱵᱟᱵᱚᱱ ᱜᱩᱱᱟᱹᱱᱚᱜᱼᱟ᱾ ᱟᱵᱚ ᱫᱚ ᱡᱚ ᱪᱟᱞᱟᱜᱼᱟ, ᱪᱟᱞᱟᱜᱼᱟ, ᱪᱟᱞᱟᱣ ᱦᱚᱪᱚᱣᱟᱱ ᱜᱮ᱾ ᱥᱟᱢᱡᱷᱟᱣ ᱠᱟᱛᱮ ᱪᱮᱫ ᱯᱷᱟᱭᱫᱟ? ᱯᱷᱟᱭᱫᱟ ᱫᱚ ᱵᱚᱭᱦᱟ, ᱦᱚᱲ ᱥᱟᱢᱡᱷᱟᱣ ᱠᱟᱛᱮ ᱠᱳᱭ ᱯᱷᱟᱭᱫᱟ ᱵᱟᱹᱱᱩᱜᱼᱟ᱾ ᱦᱮᱸ, ᱢᱤᱫ ᱦᱚᱲ ᱵᱟᱨ ᱦᱚᱲᱮ ᱥᱩᱫᱷᱨᱟᱹᱣ ᱫᱟᱲᱮᱭᱟᱜᱼᱟ, ᱵᱟᱹᱠᱤ ᱵᱟᱫ ᱫᱚ ᱵᱟᱝ᱾ ᱟᱜᱟᱨ ᱱᱤᱭᱟᱹ ᱵᱷᱤᱰᱤᱭᱳᱢ ᱧᱮᱞᱮᱫ ᱠᱟᱱ ᱵᱚᱭᱦᱟ, ᱡᱟᱫᱟ ᱥᱮ ᱡᱟᱫᱟ ᱥᱮᱭᱟᱨ ᱛᱟᱵᱚᱱ ᱛᱤᱧ ᱢᱮ᱾ ᱟᱹᱰᱤ ᱠᱚᱢ ᱦᱚᱲ ᱯᱮ ᱧᱮᱞ ᱮᱫᱟ, ᱠᱚᱢ ᱥᱮ ᱠᱚᱢ 20ᱴᱤ, 25ᱴᱤ, 30ᱴᱤ, ᱩᱱᱟᱹᱜ ᱦᱚᱲ ᱯᱮ ᱧᱮᱞ ᱮᱫᱟ, ᱮᱱᱦᱚᱸ ᱤᱧ ᱨᱟᱹᱥᱠᱟᱹ ᱜᱮ ᱢᱤᱱᱟᱹᱧᱟ᱾ ᱪᱮᱫᱟᱜ? ᱛᱷᱚᱲᱟ ᱵᱚᱦᱩᱛ ᱯᱮ ᱧᱮᱞ ᱤᱫᱤᱧ ᱠᱟᱱ ᱜᱮᱭᱟ ᱛᱷᱚᱨ, ᱤᱱᱟᱹ ᱤᱧᱟᱹᱜ ᱠᱷᱩᱥ ᱢᱤᱱᱟᱹᱧᱟ᱾ ᱟᱨ ᱵᱟᱯᱮ ᱥᱟᱵᱥᱠᱨᱟᱭᱤᱵ ᱨᱮᱦᱚᱸ ᱟᱨ ᱵᱟᱯᱮ ᱞᱟᱭᱤᱠ ᱨᱮᱦᱚᱸ, ᱟᱨ ᱤᱧ ᱫᱚ ᱵᱷᱤᱰᱤᱭᱳᱧ ᱵᱮᱱᱟᱣ ᱨᱮᱜᱮᱧ ᱛᱟᱦᱮᱱᱟ ᱟᱨ ᱵᱮᱥ ᱵᱟᱹᱲᱤᱡ ᱨᱚᱲ ᱨᱮᱜᱮᱧ ᱛᱟᱦᱮᱱᱟ᱾ ᱟᱯᱮᱭᱟᱜ ᱢᱚᱱ ᱦᱮᱱᱟᱜ ᱠᱷᱟᱱ ᱥᱟᱵᱥᱠᱨᱟᱭᱤᱵ ᱯᱮ, ᱟᱯᱮᱭᱟᱜ ᱢᱚᱱ ᱢᱮᱱᱟᱜ ᱠᱷᱟᱱ ᱞᱟᱭᱤᱠ ᱯᱮ, ᱟᱯᱮᱭᱟᱜ ᱢᱚᱱ ᱦᱮᱱᱟᱜ ᱠᱷᱟᱱ ᱥᱮᱭᱟᱨ ᱯᱮ᱾ ᱢᱟ ᱛᱚᱵᱮ ᱱᱚᱰᱮ ᱠᱷᱚᱱ ᱡᱟᱦᱟᱱᱟᱜ ᱨᱚᱲ ᱵᱟᱹᱲᱤᱡ ᱠᱮᱫ ᱠᱷᱟᱡ ᱫᱚ ᱢᱟᱯᱷᱤᱧ ᱠᱷᱚᱡᱚᱜᱼᱟ᱾ ᱟᱨ ᱠᱚ ᱵᱷᱤᱰᱤᱭᱳ ᱞᱟᱹᱭᱛᱮᱧ ᱥᱮᱴᱮᱨᱚᱜᱼᱟ ᱟᱯᱮ ᱠᱚ ᱛᱟᱞᱟᱨᱮ᱾ ᱢᱟ ᱛᱚᱵᱮ ᱤᱱᱟᱹᱜ ᱛᱮᱧ ᱡᱚᱦᱟᱨᱤᱧ ᱠᱷᱚᱡᱚᱜᱼᱟ᱾ ᱡᱚᱦᱟᱨ ᱜᱮ᱾